2:36 ᱦᱩᱭᱩᱜ ᱠᱟᱱᱟ ᱟᱨ ᱟᱞᱮ ᱨᱤᱞᱥ ᱵᱷᱤᱰᱤᱭᱳ ᱨᱮ ᱵᱤᱡᱤ ᱢᱮᱱᱟᱜ ᱞᱮᱭᱟ᱾ ᱱᱚᱣᱟ ᱰᱮᱢ ᱧᱮᱞ ᱠᱟᱛᱮ ᱢᱟᱯᱮ ᱟᱭᱰᱤᱭᱟ ᱟᱠᱟᱫ ᱜᱮᱭᱟ ᱠᱤ ᱟᱹᱞᱤᱧ ᱚᱠᱟᱨᱮ ᱢᱮᱱᱟᱜ ᱞᱤᱧᱟ ᱱᱤᱛᱚᱜ ᱫᱷᱟᱹᱨᱤᱡ ᱛᱮ᱾ ᱟᱨ ᱱᱚᱣᱟ ᱠᱟᱱᱟ ᱜᱟᱞᱩᱰᱤ ᱰᱮᱢ᱾ ᱢᱚᱛᱞᱚᱵ ᱟᱹᱰᱤ ᱵᱷᱚᱭᱚᱝᱠᱚᱨ ᱫᱟᱜ ᱧᱮᱞᱚᱜ ᱠᱟᱱᱟ, ᱢᱟᱱᱮ ᱟᱹᱰᱤ ᱵᱚᱛᱚᱨᱟᱱ ᱜᱮ᱾ ᱱᱚᱰᱮ ᱢᱤᱫᱴᱟᱝ ᱟᱹᱰᱤ ᱤᱱᱴᱟᱨᱮᱥᱴᱤᱝ ᱡᱤᱱᱤᱥ ᱤᱧ ᱟᱸᱡᱚᱢ ᱠᱮᱭᱟ ᱠᱤ ᱱᱚᱣᱟ ᱡᱟᱦᱟᱸ ᱛᱤᱱᱟᱹᱜ ᱡᱟᱞᱤ ᱠᱚ ᱢᱮᱱᱟᱜᱼᱟ ᱥᱮ, ᱱᱚᱣᱟ ᱛᱚᱨᱟᱱ ᱱᱚᱰᱮ ᱠᱷᱚᱱ ᱜᱮ ᱦᱟᱹᱠᱩ ᱠᱚ ᱥᱟᱵ ᱠᱚᱣᱟ᱾ Woke up on a Saturday morning, hoping that you had called me. Realized it was the afternoon, I'm still sleeping off the party. The party from the night before, the summer heat had us down at the shore. I told ᱡᱮ ᱫᱟᱜ ᱦᱤᱡᱩᱜ ᱠᱟᱱᱟ, ᱱᱚᱣᱟ ᱫᱚ ᱪᱟᱱᱰᱤᱞ ᱰᱮᱢ ᱠᱷᱚᱱ ᱦᱤᱡᱩᱜ ᱠᱟᱱᱟ᱾ ᱪᱤᱠᱟᱹᱛᱮ ᱦᱚᱞᱟ ᱢᱟᱦᱫᱮᱨ ᱟᱹᱰᱤ ᱡᱟᱹᱥᱛᱤ ᱜᱮ ᱫᱟᱜ ᱞᱮᱜᱼᱟᱭ, ᱛᱚ ᱚᱱᱟ ᱠᱷᱟᱹᱛᱤᱨ ᱛᱮ ᱰᱤᱥᱤ ᱮᱞᱟᱨᱴ ᱮ ᱮᱢ ᱞᱮᱫ ᱛᱟᱦᱮᱱᱟ ᱠᱤ ᱡᱚᱛᱚ ᱫᱟᱜ ᱠᱚ ᱟᱲᱟᱜ ᱜᱚᱫ ᱠᱟᱜ ᱢᱟ᱾ ᱛᱚ ᱚᱱᱟ ᱠᱷᱟᱹᱛᱤᱨ ᱜᱮ ᱱᱚᱝᱠᱟ ᱵᱟᱱ ᱟᱠᱟᱱᱟ ᱱᱚᱛᱮ ᱫᱚ᱾ Woke up on a Saturday morning, hoping that you had called me. Realized it was the afternoon, I'm still sleeping off the party. The party from the night before, the summer heat had us down at the shore. I told you what you meant to me, hoping that one day I'd be your everything. ᱪᱤᱞᱤ? ᱨᱟᱝᱠᱤ? ᱨᱟᱝᱠᱤ᱾ ᱳ, ᱨᱟᱝᱠᱤ᱾ ᱨᱟᱝᱠᱤ ᱫᱚ ᱵᱟᱝ, ᱯᱷᱨᱮᱝᱠᱤ᱾ ᱳ, ᱯᱷᱨᱮᱝᱠᱤ, ᱳ, ᱯᱷᱨᱮᱝᱠᱤ, ᱦᱟᱹᱴ᱾ ᱟᱹᱰᱤ ᱟᱹᱰᱤ ᱥᱟᱨᱦᱟᱣ᱾ ᱛᱚ, ᱱᱤᱛᱚᱜ ᱤᱧ ᱦᱮᱡ ᱠᱟᱱᱟ ᱡᱟᱫᱩᱜᱚᱲᱟ ᱨᱮᱭᱟᱜ, ᱡᱟᱫᱩᱜᱚᱲᱟ ᱛᱤᱞᱟᱹᱭᱴᱟᱹᱱ ᱨᱮ, ᱟᱨ ᱤᱧ ᱥᱟᱶᱛᱮ ᱢᱟᱨᱥᱟᱞ ᱦᱮᱡ ᱠᱟᱱᱟ, ᱟᱨ ᱱᱟᱛᱮ ᱟᱹᱞᱤᱧ ᱢᱮᱱᱟᱜ ᱞᱤᱧᱟ ᱛᱚ ᱨᱟᱡᱟ ᱛᱟᱠᱚ ᱚᱲᱟᱜ ᱨᱮ᱾ ᱦᱟᱭ, ᱡᱚᱦᱟᱨ᱾ ᱛᱚ, ᱱᱚᱰᱮ ᱠᱟᱹᱡ ᱞᱮ ᱨᱮᱥᱴ ᱮᱫᱟ, ᱤᱱᱟᱹ ᱯᱚᱨᱮ ᱦᱟᱸᱜ ᱢᱤᱫᱴᱟᱝ ᱵᱷᱮᱜᱟᱨ ᱡᱟᱭᱜᱟ ᱞᱮ ᱪᱟᱞᱟᱜᱼᱟ ᱦᱟᱸᱜ᱾ ᱛᱚ, ᱫᱟᱜ ᱠᱚ ᱧᱩ ᱵᱟᱲᱟ ᱦᱩᱭᱱᱟ ᱱᱚᱰᱮ, ᱟᱨ ᱢᱤᱫ ᱜᱷᱟᱹᱲᱤᱡ ᱯᱚᱨᱮ ᱚᱠᱟ ᱨᱮᱵᱚᱱ ᱪᱟᱞᱟᱜᱼᱟ ᱦᱟᱸᱜ? ᱱᱚᱰᱮ ᱥᱩᱨ ᱨᱮᱜᱮ ᱢᱤᱫᱴᱮᱱ ᱥᱠᱩᱞ ᱚᱲᱟᱜ ᱢᱮᱱᱟᱜᱼᱟ, ᱛᱚ ᱠᱤᱪᱷᱩ ᱜᱟᱱ ᱯᱨᱳᱜᱨᱟᱢ ᱚᱸᱰᱮ ᱢᱮᱱᱟᱜᱼᱟ ᱦᱟᱸᱜ᱾ ᱟᱫᱚ ᱢᱟᱭᱞᱮᱡᱽ ᱨᱮᱭᱟᱜ ᱵᱟᱵᱟ ᱠᱟᱱᱟ ᱞᱟᱹᱭ ᱞᱮᱠᱷᱟᱱ, ᱦᱚᱸ ᱥᱮ ᱵᱟᱝ? ᱱᱟᱦᱤ, ᱱᱟᱦᱤ, ᱯᱩᱨᱟᱹ ᱮᱠᱫᱚᱢ ᱦᱤᱨᱳ ᱜᱮᱢ ᱧᱮᱞᱚᱜ ᱠᱟᱱᱟ᱾ ᱤᱧ ᱢᱤᱫ ᱫᱷᱟᱣ ᱫᱩᱲᱩᱵ ᱦᱚᱪᱚ ᱢᱮᱥᱮ᱾ ᱦᱟᱭᱤᱴ ᱛᱤᱱᱟᱹᱜ ᱠᱟᱱᱟ? 810᱾ ᱴᱷᱤᱠ ᱜᱮᱭᱟ, ᱢᱟᱱᱮ ᱯᱷᱤᱭᱩᱪᱟᱨ ᱨᱮ ᱤᱧᱤᱧ ᱦᱟᱛᱟᱣᱟ ᱥᱮ ᱦᱟᱸᱜ, ᱛᱚ ᱚᱱᱟ ᱠᱷᱟᱹᱛᱤᱨ ᱜᱮ, ᱢᱚᱛᱞᱚᱵ, ᱧᱮᱞ ᱦᱩᱭᱩᱜᱼᱟ ᱚᱠᱟᱴᱟᱜ ᱤᱧ ᱥᱮᱴᱮᱨᱟ ᱥᱮ ᱵᱟᱝ᱾ ᱥᱚᱨᱴ ᱦᱟᱭᱤᱴ ᱦᱚᱲ ᱥᱮ᱾ ᱴᱷᱤᱠ ᱜᱮᱭᱟ, ᱵᱮᱥᱤ ᱦᱚᱸ ᱦᱟᱭᱤᱴ ᱵᱟᱹᱱᱩᱜᱼᱟ ᱥᱮ᱾ ᱟᱢ ᱯᱳᱡᱽ ᱮᱢ ᱮᱢ ᱫᱟᱲᱮᱭᱟᱜᱼᱟ᱾ ᱦᱮᱸ? ᱟᱞᱮᱭᱟᱜ ᱞᱳᱠᱮᱥᱚᱱ ᱨᱮᱞᱮ ᱦᱮᱡ ᱟᱠᱟᱱᱟ᱾ ᱱᱚᱣᱟ ᱫᱚ ᱪᱮᱫ ᱥᱠᱩᱞ ᱠᱟᱱᱟ ᱱᱚᱣᱟ ᱫᱚ? ᱨᱟᱡᱽᱱᱳᱭᱛᱤᱠ ᱢᱟᱫᱽᱫᱷᱚ ᱵᱤᱫᱽᱫᱟᱞᱚᱭ᱾ ᱱᱮᱛᱟᱨ ᱢᱟ ᱡᱚᱛᱚ ᱥᱠᱩᱞ ᱜᱮ ᱵᱚᱱᱫᱚ ᱱᱚᱰᱮ᱾ ᱢᱚᱛᱞᱚᱵ, ᱱᱚᱰᱮ ᱩᱛᱟᱹᱨ ᱫᱚ ᱵᱟᱝ ᱜᱮ, ᱡᱚᱛᱚ ᱮᱨᱤᱭᱟ ᱨᱮᱜᱮ᱾ ᱱᱚᱣᱟ ᱨᱮ ᱱᱚᱜᱼᱚᱭ ᱠᱚᱭ ᱢᱮ, ᱯᱷᱩᱞ ᱮᱱᱟ, ᱯᱷᱩᱞ᱾ ᱟᱪᱪᱷᱟ, ᱪᱚᱞᱚ, ᱠᱟᱹᱢᱤ ᱜᱟᱱᱚᱜ ᱛᱟᱹᱞᱤᱧᱟ ᱛᱮᱦᱮᱧ ᱥᱩᱴ ᱞᱟᱹᱜᱤᱫ ᱛᱮ᱾ ᱱᱤᱛᱚᱜ ᱠᱟᱹᱡ ᱯᱷᱳᱴᱳ ᱥᱩᱴ ᱞᱮ ᱪᱟᱞᱟᱜ ᱞᱟᱹᱜᱤᱫ, ᱟᱫᱚ ᱚᱱᱟ ᱞᱟᱹᱜᱤᱫ ᱛᱮ ᱥᱯᱮᱥᱟᱞᱤ ᱢᱟᱨᱥᱟᱞ ᱤᱧ ᱢᱮᱛᱟ ᱠᱟᱫᱮᱭᱟ ᱠᱤ ᱰᱨᱳᱱ ᱟᱹᱜᱩ ᱛᱚᱨᱟᱭ ᱢᱮ᱾ ᱛᱚ ᱟᱹᱜᱩ ᱛᱚᱨᱟ ᱠᱮᱫ, ᱞᱮᱠᱤᱱ ᱪᱟᱨᱡᱽ ᱢᱤᱴᱟᱨ ᱜᱮ ᱢᱮᱱᱟᱜᱼᱟ᱾ ᱛᱚ ᱚᱱᱟ ᱨᱮ ᱠᱚᱭᱚᱜ ᱫᱟᱲᱮᱭᱟᱜᱼᱟᱢ᱾ ᱱᱚᱣᱟ ᱨᱮ ᱯᱩᱨᱟᱹ ᱯᱷᱩᱞ ᱪᱟᱨᱡᱽ ᱦᱮᱱᱟᱜᱼᱟ ᱱᱚᱣᱟ ᱵᱮᱴᱨᱤ ᱨᱮ᱾ ᱱᱚᱣᱟᱴᱟᱜ ᱨᱮ ᱠᱷᱟᱹᱞᱤ ᱯᱷᱩᱞ ᱪᱟᱨᱡᱽ ᱢᱮᱱᱟᱜᱼᱟ, ᱵᱟᱫ ᱵᱟᱹᱠᱤ ᱟᱨ ᱵᱟᱨᱭᱟ ᱨᱮᱫᱚ ᱮᱠᱫᱚᱢ ᱪᱟᱨᱡᱽ ᱜᱮ ᱵᱟᱹᱱᱩᱜᱼᱟ᱾ ᱛᱚ ᱱᱚᱣᱟ ᱫᱚ ᱢᱳᱵᱟᱭᱤᱞ, ᱱᱚᱣᱟ ᱫᱚ ᱯᱟᱣᱟᱨ ᱵᱮᱝᱠ ᱠᱟᱱ ᱛᱤᱧᱟᱹ ᱤᱧᱟᱹᱜ᱾ ᱢᱳᱵᱟᱭᱤᱞ ᱠᱚᱧ ᱪᱟᱨᱡᱽ ᱵᱟᱲᱟᱭᱟ᱾ ᱞᱮᱠᱤᱱ ᱵᱷᱟᱹᱜᱤ ᱠᱟᱛᱷᱟ ᱚᱱᱟ ᱠᱟᱱᱟ ᱠᱤ ᱯᱟᱣᱟᱨ ᱵᱮᱝᱠ ᱛᱮᱦᱚᱸ ᱪᱟᱨᱡᱽ ᱜᱟᱱᱚᱜ ᱠᱟᱱᱟ, ᱥᱮ ᱪᱮᱫ ᱞᱮᱠᱟ? ᱛᱚ ᱯᱟᱣᱟᱨ ᱵᱮᱝᱠ ᱟᱞᱮᱭᱟᱜ ᱚᱞᱨᱮᱰᱤ ᱢᱮᱱᱟᱜᱼᱟ, ᱛᱚ ᱚᱱᱟᱛᱮ ᱠᱟᱹᱡ ᱞᱮ ᱪᱟᱨᱡᱟ ᱟᱨ ᱠᱟᱹᱡ ᱥᱤᱱᱮᱢᱮᱴᱤᱠ ᱵᱷᱤᱰᱤᱭᱳ ᱛᱮᱦᱮᱧ ᱧᱮᱞ ᱯᱮ ᱥᱮᱨᱢᱟ ᱪᱮᱛᱟᱱ ᱠᱷᱚᱱ᱾ ᱪᱚᱞᱚ, ᱪᱟᱨᱡᱚᱜ ᱠᱟᱱᱟ ᱥᱮ? ᱵᱮᱥ᱾ ᱟᱞᱮ ᱠᱮᱢᱮᱨᱟᱢᱮᱱ ᱱᱚᱛᱮ ᱨᱮ ᱢᱤᱥᱴᱟᱨ ᱨᱟᱡᱟ ᱯᱩᱨᱟᱹ ᱯᱷᱩᱞ ᱨᱮᱰᱤ ᱨᱮ ᱮᱠᱫᱚᱢ᱾ ᱚᱱᱟ ᱠᱮᱢᱮᱨᱟ ᱨᱮ ᱪᱟᱨᱡᱽ ᱠᱚ ᱢᱮᱱᱟᱜᱼᱟ ᱛᱚ? ᱦᱳᱭ ᱛᱚ, ᱵᱟᱠᱷᱟᱱ ᱱᱩᱭ ᱞᱮᱠᱟ ᱯᱷᱮᱨᱟ᱾ ᱛᱚ ᱟᱞᱮ ᱞᱮ ᱦᱮᱡ ᱠᱟᱱᱟ ᱨᱟᱝᱠᱟᱱᱤ ᱢᱚᱱᱫᱤᱨ ᱨᱮ ᱟᱨ ᱠᱤᱪᱷᱩ ᱯᱷᱳᱴᱳ ᱥᱩᱴ ᱞᱮ ᱪᱟᱞᱟᱜ ᱠᱟᱱᱟ᱾ ᱛᱚ ᱞᱮ ᱢᱚᱱᱮ ᱠᱮᱜᱼᱟ ᱠᱤ ᱱᱚᱰᱮ ᱠᱟᱹᱡ ᱛᱟᱞᱟᱝ ᱫᱚᱨᱥᱚᱱ ᱛᱚᱨᱟ ᱦᱩᱭᱩᱜᱼᱟ᱾ ᱱᱚᱣᱟ ᱫᱚ ᱚᱱᱠᱟ ᱫᱚ ᱨᱟᱡᱟ ᱞᱟᱹᱭᱟ ᱠᱤ ᱟᱹᱰᱤ ᱢᱟᱨᱮ ᱢᱚᱱᱫᱤᱨ ᱠᱟᱱᱟ, ᱟᱹᱰᱤ ᱯᱟᱹᱦᱤᱞ ᱠᱷᱚᱱ ᱢᱮᱱᱟᱜᱼᱟ ᱱᱚᱰᱮ ᱫᱚ᱾ ᱢᱟᱱᱮ ᱪᱮᱫ ᱫᱮᱵᱤ ᱱᱚᱰᱮ ᱚᱯᱮᱞ ᱞᱮᱱ ᱛᱟᱦᱮᱱᱟ᱾ ᱫᱷᱤᱨᱤ ᱨᱮ᱾ ᱦᱮᱸ, ᱦᱮᱸ᱾ ᱫᱷᱤᱨᱤ ᱨᱮ ᱚᱸᱰᱮ᱾ ᱦᱮᱸ᱾ ᱟᱪᱪᱷᱟ, ᱩᱱ ᱠᱷᱚᱱ ᱠᱚ ᱢᱟᱱᱟᱣᱟ᱾ ᱢᱚᱛᱞᱚᱵ ᱟᱡᱟᱫᱤ ᱦᱚᱸ ᱵᱟᱝ ᱦᱩᱭ ᱠᱟᱱᱟ ᱤᱱᱰᱤᱭᱟ ᱨᱮ᱾ ᱩᱱ ᱠᱷᱚᱱ ᱱᱚᱰᱮ, ᱢᱚᱛᱞᱚᱵ ᱠᱤ ᱟᱵᱚ ᱪᱮᱫ ᱠᱚ ᱞᱟᱹᱭᱟ, ᱯᱷᱩᱨᱜᱟᱹᱞ ᱵᱟᱵᱚᱱ ᱧᱟᱢ ᱟᱠᱟᱫ ᱛᱟᱦᱮᱱᱟ ᱟᱵᱚ ᱫᱤᱥᱚᱢ, ᱩᱱ ᱠᱷᱚᱱ ᱱᱚᱣᱟ ᱢᱚᱱᱫᱤᱨ ᱢᱮᱱᱟᱜᱼᱟ, ᱱᱤᱛᱚᱜ ᱫᱷᱟᱹᱨᱤᱡ ᱛᱮ ᱢᱮᱱᱟᱜᱼᱟ᱾ ᱟᱨ ᱟᱹᱰᱤ ᱡᱷᱟᱹᱞ ᱡᱷᱟᱹᱞ ᱠᱷᱚᱱ ᱦᱚᱲ ᱠᱚ ᱦᱤᱡᱩᱜᱼᱟ ᱥᱮ? ᱢᱩᱢᱵᱟᱭ, ᱫᱤᱞᱞᱤ, ᱩᱲᱤᱥᱥᱟ᱾ ᱢᱩᱢᱵᱟᱭ, ᱫᱤᱞᱞᱤ, ᱩᱲᱤᱥᱥᱟ ᱠᱷᱚᱱ ᱦᱚᱲ ᱠᱚ ᱦᱤᱡᱩᱜᱼᱟ᱾ ᱛᱚ ᱴᱷᱤᱠᱟᱹᱭ ᱜᱮᱭᱟ ᱯᱮ ᱛᱤᱱᱟᱹᱜ ᱯᱚᱯᱩᱞᱟᱨ᱾ ᱟᱯᱮ ᱢᱤᱫ ᱫᱷᱟᱣ ᱥᱟᱨᱪ ᱜᱮᱞᱟ ᱯᱮ ᱨᱟᱝᱠᱟᱱᱤ ᱢᱚᱱᱫᱤᱨ, ᱡᱟᱦᱟᱸᱭ ᱠᱚ ᱵᱟᱯᱮ ᱵᱟᱲᱟᱭ ᱠᱷᱟᱱ ᱫᱚ ᱡᱟᱢᱥᱮᱫᱽᱯᱩᱨ ᱨᱮᱭᱟᱜ ᱡᱟᱫᱩᱜᱚᱲᱟ ᱮᱨᱤᱭᱟ ᱨᱮ ᱢᱮᱱᱟᱜᱼᱟ᱾ ᱡᱟᱢᱥᱮᱫᱽᱯᱩᱨ ᱨᱮᱭᱟᱜ ᱡᱟᱫᱩᱜᱚᱲᱟ ᱮᱨᱤᱭᱟ ᱨᱮ ᱢᱮᱱᱟᱜᱼᱟ᱾ ᱵᱟᱥ, ᱠᱟᱯᱷᱤ᱾ ᱟᱨ ᱱᱚᱣᱟᱴᱟᱜ ᱦᱚᱨ ᱪᱟᱞᱟᱜ ᱠᱟᱱᱟ ᱦᱟᱛᱟ 19 ᱠᱤᱞᱳᱢᱤᱴᱟᱨ, ᱪᱟᱭᱵᱟᱥᱟ 60 ᱠᱤᱞᱳᱢᱤᱴᱟᱨ, ᱦᱚᱞᱫᱤᱯᱩᱠᱩᱨ 23 ᱠᱤᱞᱳᱢᱤᱴᱟᱨ, ᱡᱟᱢᱥᱮᱫᱽᱯᱩᱨ 37 ᱠᱤᱞᱳᱢᱤᱴᱟᱨ᱾ ᱟᱫᱚ ᱞᱮᱠᱤᱱ ᱟᱞᱮ ᱫᱚ ᱱᱚᱛᱮ ᱫᱚ ᱵᱟᱞᱮ ᱪᱟᱞᱟᱜᱼᱟ, ᱟᱞᱮ ᱞᱮ ᱪᱟᱞᱟᱜᱼᱟ ᱱᱚᱛᱮ᱾ ᱟᱨ ᱱᱚᱛᱮ ᱵᱩᱨᱩ, ᱟᱪᱪᱷᱟ, ᱚᱱᱟ ᱪᱮᱛᱟᱱ ᱨᱮ ᱦᱚᱱᱩᱢᱟᱱ ᱢᱚᱱᱫᱤᱨ ᱢᱮᱱᱟᱜᱼᱟ᱾ Woke up on a Saturday morning, hoping that you had called me. Realized it was the afternoon, I'm still sleeping off the party. ᱛᱚ ᱱᱤᱛᱚᱜ ᱟᱞᱮ ᱨᱟᱡᱽᱫᱚᱦᱟ ᱨᱮ ᱢᱮᱱᱟᱜ ᱞᱮᱭᱟ ᱟᱨ ᱱᱚᱰᱮ ᱢᱤᱫᱴᱟᱝ ᱟᱹᱰᱤ ᱢᱟᱨᱮ ᱚᱲᱟᱜ ᱢᱤᱫᱴᱟᱝ ᱢᱮᱱᱟᱜᱼᱟ, ᱢᱚᱛᱞᱚᱵ ᱠᱤ ᱵᱨᱤᱴᱤᱥ ᱠᱷᱟᱱᱰᱟᱨ ᱠᱟᱱᱟ ᱟᱨ ᱟᱹᱰᱤ ᱢᱟᱨᱮ ᱜᱮᱭᱟ, ᱢᱚᱛᱞᱚᱵ ᱠᱤ ᱴᱷᱤᱠᱟᱹᱭ ᱜᱮᱭᱟ ᱯᱮ ᱵᱨᱤᱴᱤᱥ ᱡᱟᱢᱟᱱᱟ ᱨᱮᱭᱟᱜ ᱠᱟᱱᱟ ᱢᱟᱱᱮ᱾ ᱟᱨ ᱞᱮ ᱛᱟᱲᱟᱢ ᱛᱟᱲᱟᱢ ᱛᱮᱞᱮ ᱨᱟᱠᱟᱵ ᱠᱟᱱᱟ᱾ ᱤᱱᱠᱟᱹ ᱦᱟᱞᱠᱟ ᱪᱮᱛᱟᱱ ᱢᱮᱱᱟᱜᱼᱟ, ᱵᱮᱥᱤ ᱫᱚ ᱵᱟᱹᱱᱩᱜᱼᱟ᱾ Woke up on a Saturday morning, hoping that you had called me. Realized it was the afternoon, I'm still sleeping off the party. The party from the night before. Summer heat had us down at the shore. I told you what you meant to me. Hoping that one day I'd be your everything. Hope you agree, girl, I just wanna ᱟᱞᱮ ᱱᱚᱰᱮ ᱪᱮᱛᱟᱱ ᱞᱮ ᱥᱮᱴᱮᱨ ᱞᱮᱱ ᱛᱟᱦᱮᱱᱟ, ᱟᱨ ᱥᱮᱴᱮᱨ ᱥᱟᱶᱛᱮ ᱟᱹᱰᱤ ᱢᱟᱨᱟᱝ ᱥᱟᱵᱥᱠᱨᱟᱭᱵᱟᱨ ᱱᱚᱛᱮ ᱨᱮ ᱢᱮᱱᱟᱭᱟ, ᱟᱵᱚᱭᱤᱡ ᱫᱟᱫᱟ ᱦᱚᱲ, ᱟᱨ ᱯᱷᱚᱠᱤᱨ ᱥᱚᱨᱮᱱ ᱟᱨ ᱯᱷᱩᱞᱮ ᱥᱚᱨᱮᱱ᱾ ᱯᱷᱩᱞᱮ ᱥᱚᱨᱮᱱ ᱫᱟᱫᱟ ᱛᱟᱹᱠᱤᱱ ᱱᱚᱰᱮ ᱢᱮᱱᱟᱜ ᱠᱤᱱᱟ, ᱟᱨ ᱟᱹᱰᱤ ᱪᱮᱦᱨᱟ ᱵᱩᱡᱷᱟᱹᱣ ᱮᱱᱟ ᱧᱟᱯᱟᱢ ᱠᱟᱛᱮᱫ, ᱟᱨ ᱱᱚᱝᱠᱟ ᱜᱮ ᱦᱟᱨᱮᱠ ᱡᱟᱭᱜᱟ ᱨᱮ ᱟᱵᱚᱱ ᱧᱟᱯᱟᱢ ᱠᱷᱟᱱ ᱫᱚ ᱟᱹᱰᱤ ᱨᱟᱹᱥᱠᱟᱹ ᱞᱤᱧ ᱵᱩᱡᱷᱟᱹᱣᱟ᱾ ᱥᱮ ᱥᱟᱹᱨᱤ ᱞᱤᱧ ᱞᱟᱹᱭᱟ, ᱟᱹᱞᱤᱧ ᱞᱤᱧ ᱢᱚᱱᱮᱭᱟ ᱠᱤ ᱟᱵᱚ ᱡᱟᱦᱟᱸ ᱛᱤᱱᱟᱹᱜ ᱢᱚᱛᱞᱚᱵ ᱵᱟᱨᱦᱮ ᱠᱚᱨᱮ ᱥᱟᱱᱛᱟᱞ ᱢᱮᱱᱟᱜ ᱵᱚᱱᱟ ᱠᱤ ᱪᱟᱞᱟᱣ ᱠᱟᱛᱮ ᱧᱟᱯᱟᱢ ᱞᱮᱠᱷᱟᱱ ᱫᱚ ᱵᱷᱟᱹᱜᱤ ᱵᱩᱡᱷᱟᱹᱜᱼᱟ, ᱢᱟᱱᱮ ᱢᱤᱫᱴᱟᱝ ᱨᱤᱥᱛᱟ ᱦᱚᱸ ᱵᱮᱱᱟᱣ ᱛᱟᱦᱮᱱᱟ᱾ ᱢᱤᱫᱴᱟᱝ ᱨᱤᱞᱮᱥᱚᱱ ᱵᱚᱨᱠᱟᱨᱟᱨ ᱛᱟᱦᱮᱱᱟ᱾ ᱦᱳᱭ, ᱵᱚᱨᱠᱟᱨᱟᱨ ᱛᱟᱦᱮᱱᱟ᱾ ᱟᱨ ᱟᱹᱵᱤᱱ ᱪᱮᱫ ᱞᱮᱠᱟᱱ ᱵᱩᱡᱷᱟᱹᱣ ᱠᱮᱫᱟ ᱛᱚᱵᱮ? ᱟᱹᱰᱤ ᱱᱟᱯᱟᱭ, ᱟᱹᱵᱤᱱ ᱥᱟᱞᱟᱜ, ᱞᱚᱪᱷᱢᱚᱱ ᱢᱟᱱᱰᱤ ᱟᱹᱵᱤᱱ ᱥᱟᱞᱟᱜ ᱧᱟᱯᱟᱢ ᱠᱟᱛᱮ ᱟᱹᱰᱤ ᱵᱮᱥ ᱞᱤᱧ ᱵᱩᱡᱷᱟᱹᱣ ᱠᱮᱫᱟ᱾ ᱴᱷᱤᱠ, ᱴᱷᱤᱠ᱾ ᱴᱷᱤᱠ ᱜᱮᱭᱟ, ᱟᱹᱰᱤ ᱱᱟᱯᱟᱭ ᱨᱮᱱᱟᱜ ᱠᱟᱛᱷᱟ ᱠᱟᱱᱟ᱾ ᱦᱳᱭ, ᱦᱳᱭ᱾ ᱟᱹᱵᱤᱱᱟᱜ ᱟᱹᱛᱩ ᱫᱚ ᱦᱟᱸᱜ? ᱱᱚᱰᱮ ᱨᱟᱡᱽᱫᱚᱦ᱾ ᱟᱪᱪᱷᱟ, ᱱᱚᱰᱮ ᱢᱟᱱᱮ ᱟᱹᱠᱤᱱ ᱫᱚ ᱥᱩᱨ ᱨᱮᱱ ᱠᱟᱱ ᱜᱮᱭᱟ ᱠᱤᱱ, ᱱᱚᱰᱮ ᱱᱩᱠᱤᱱ ᱦᱚᱸ ᱫᱟᱬᱟ ᱵᱟᱲᱟ ᱠᱤᱱ ᱦᱮᱡ ᱞᱮᱱ ᱛᱟᱦᱮᱱᱟ ᱱᱚᱛᱮ ᱨᱮ᱾ ᱛᱚ ᱧᱟᱯᱟᱢ ᱦᱩᱭᱱᱟ, ᱵᱷᱟᱹᱜᱤ ᱵᱩᱡᱷᱟᱹᱣ ᱮᱱᱟ ᱧᱟᱯᱟᱢ ᱠᱟᱛᱮ᱾ ᱟᱨ ᱱᱤᱛᱚᱜ ᱟᱞᱮ ᱨᱤᱞᱥ ᱞᱮ ᱵᱮᱱᱟᱣ ᱮᱫᱟ᱾ ᱡᱩᱫᱤ ᱡᱟᱦᱟᱸᱭ ᱠᱚ ᱠᱮᱢᱮᱨᱟ ᱨᱮ ᱠᱚᱱᱴᱮᱠᱴ ᱫᱚᱨᱠᱟᱨ, ᱢᱤᱥᱴᱟᱨ ᱨᱟᱡᱟ ᱱᱚᱛᱮ ᱨᱮ ᱢᱮᱱᱟᱭᱟ, ᱠᱮᱢᱮᱨᱟᱢᱮᱱ᱾ ᱦᱳᱭ, ᱟᱯᱮ ᱠᱚᱱᱴᱮᱠᱴ ᱫᱟᱲᱮᱭᱟᱯᱮ᱾ ᱟᱨ ᱟᱢᱟᱜ ᱤᱱᱥᱴᱟᱜᱨᱟᱢ ᱟᱭᱰᱤ? ᱨᱟᱡᱟ ᱦᱟᱸᱥᱫᱟ᱾ ᱟᱹᱞᱤᱧᱟᱜ ᱤᱱᱥᱴᱟᱜᱨᱟᱢ ᱟᱭᱰᱤ ᱫᱚ ᱦᱩᱭᱩᱜ ᱠᱟᱱᱟ ᱨᱟᱡᱟ ᱦᱟᱸᱥᱫᱟ᱾ ᱨᱟᱡᱟ ᱦᱟᱸᱥᱫᱟ, ᱟᱯᱮ ᱪᱟᱞᱟᱣ ᱠᱟᱛᱮ ᱪᱮᱠ ᱟᱣᱩᱴ ᱫᱟᱲᱮᱭᱟᱜᱼᱟ ᱯᱮ᱾ ᱟᱨ ᱱᱩᱭ ᱯᱟᱨᱥᱚᱱᱟᱞᱤ ᱟᱯᱮ ᱠᱮᱢᱮᱨᱟ ᱞᱟᱹᱜᱤᱫ ᱛᱮ ᱭᱟ ᱯᱷᱤᱨ ᱡᱟᱦᱟᱱ ᱵᱷᱤᱰᱤᱭᱳᱜᱨᱟᱯᱷᱤ, ᱯᱷᱳᱴᱳᱜᱨᱟᱯᱷᱤ ᱡᱟᱦᱟᱸ ᱜᱮ, ᱛᱚ ᱟᱯᱮ ᱠᱚᱱᱴᱮᱠᱴ ᱫᱟᱲᱮᱭᱟᱜᱼᱟ ᱯᱮ᱾ ᱟᱨ ᱤᱧ ᱨᱤᱞᱥ ᱤᱧ ᱵᱮᱱᱟᱣ ᱮᱫᱟ, ᱥᱮ ᱵᱮᱥᱤ ᱨᱤᱞᱥ ᱵᱟᱹᱧ ᱵᱮᱱᱟᱣ ᱵᱟᱲᱟᱭᱟ, ᱞᱮᱠᱤᱱ ᱤᱧᱟᱹᱜ ᱤᱱᱥᱴᱟᱜᱨᱟᱢ ᱨᱮ ᱪᱟᱞᱟᱜ ᱛᱟᱵᱚᱱ ᱯᱮ ᱟᱨ ᱯᱷᱚᱞᱳ ᱠᱟᱹᱧ ᱠᱟᱱ ᱛᱟᱵᱚᱱ ᱯᱮ᱾ ᱱᱚᱰᱮ ᱜᱮ ᱟᱹᱰᱤ ᱜᱷᱟᱹᱲᱤᱡ ᱥᱚᱢᱚᱭ ᱦᱚᱸ ᱦᱩᱭᱱᱟ, ᱛᱚ ᱟᱞᱮᱭᱟᱜ ᱯᱨᱳᱜᱨᱟᱢ ᱠᱟᱱᱟ ᱠᱤ ᱮᱴᱟᱜ ᱵᱩᱨᱩ ᱢᱤᱫ ᱫᱷᱟᱣ ᱪᱟᱞᱟᱣ᱾ ᱨᱤᱞᱥ ᱠᱚ ᱪᱮᱫ ᱞᱮᱠᱟ ᱯᱮ ᱵᱩᱡᱷᱟᱹᱣᱟ, ᱠᱟᱹᱡ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱱᱚᱣᱟᱴᱟᱜ ᱵᱷᱤᱰᱤᱭᱳ ᱨᱮ ᱵᱟᱝ ᱜᱮ, ᱞᱮᱠᱤᱱ ᱦᱤᱡᱩᱜ ᱠᱟᱱ ᱴᱟᱭᱤᱢ ᱨᱮ᱾ ᱟᱨ ᱟᱱᱚᱱᱫ ᱦᱟᱸᱥᱫᱟ, ᱱᱩᱭ ᱟᱱᱚᱱᱫ ᱦᱟᱸᱥᱫᱟ, ᱟᱨ ᱱᱩᱭ ᱜᱮ ᱵᱤᱦᱟᱭᱤᱱᱰ ᱫᱟ ᱥᱤᱱ ᱮ ᱥᱩᱴ ᱮᱫ ᱛᱟᱦᱮᱱᱟ᱾ ᱟᱨ ᱫᱟᱬᱟᱱ ᱨᱟᱠᱟᱵ ᱟᱠᱟᱫ ᱥᱮ? ᱦᱳᱭ, ᱦᱳᱭ᱾ ᱮᱠᱫᱚᱢ ᱴᱷᱤᱠ ᱜᱮᱭᱟ᱾ ᱛᱚ ᱯᱷᱤᱨ ᱟᱯᱮ ᱯᱮ ᱧᱮᱞ ᱠᱟᱜ ᱜᱮ ᱛᱤᱱᱟᱹᱜ ᱢᱮᱦᱱᱚᱛ ᱞᱟᱜᱟᱣ ᱠᱟᱜ ᱞᱮᱭᱟ᱾ ᱛᱚ ᱵᱷᱤᱰᱤᱭᱳ ᱠᱚ ᱞᱟᱭᱤᱠ ᱛᱟᱵᱚᱱ ᱯᱮ᱾ ᱨᱟᱡᱽ ᱟᱱᱚᱱᱫ ᱫᱮᱣ ᱦᱟᱸᱥᱫᱟ᱾ ᱟᱨ ᱱᱚᱛᱮ ᱨᱟᱡᱟ ᱟᱵᱚ ᱱᱟᱣᱟ ᱱᱟᱣᱟ ᱜᱟᱹᱰᱤ ᱦᱟᱛᱟᱣ ᱠᱟᱛᱮ ᱡᱚᱛᱚ ᱦᱚᱲ ᱠᱚᱝᱜᱨᱮᱪᱩᱞᱮᱥᱚᱱ ᱢᱮᱛᱟ ᱛᱟᱵᱚᱱ ᱯᱮ ᱠᱤ ᱟᱨ ᱯᱟᱨᱴᱤ ᱞᱮᱠᱷᱟᱱ ᱵᱟᱭ ᱧᱟᱢ ᱞᱮᱱᱟ᱾ ᱴᱷᱤᱠ ᱜᱮᱭᱟ, ᱛᱚ ᱱᱚᱜᱼᱚᱭ ᱮᱢᱴᱤ ᱠᱟᱱᱟ ᱜᱟᱹᱰᱤ, ᱱᱚᱣᱟ ᱠᱟᱹᱡ ᱥᱤᱱᱮᱢᱮᱴᱤᱠ ᱞᱩᱠ ᱧᱮᱞ ᱯᱮ ᱢᱤᱫ ᱫᱷᱟᱣ᱾ ᱟᱹᱰᱤ ᱢᱩᱥᱠᱤᱞ ᱦᱚᱨ ᱠᱚ ᱯᱟᱨᱚᱢ ᱠᱟᱛᱮ ᱞᱮ ᱥᱮᱴᱮᱨ ᱠᱟᱱᱟ᱾ ᱱᱤᱛᱚᱜ ᱫᱚ ᱢᱤᱫᱴᱟᱝ ᱟᱹᱰᱤ, ᱢᱚᱛᱞᱚᱵ, ᱠᱷᱩᱵᱥᱩᱨᱚᱛ ᱡᱟᱭᱜᱟ ᱠᱟᱱᱟ ᱱᱚᱰᱮ ᱫᱚ᱾ ᱟᱨ ᱱᱚᱣᱟ ᱫᱚ ᱠᱟᱱᱟ ᱠᱤ ᱡᱩᱛᱟᱹ᱾ ᱵᱟᱝ, ᱵᱟᱝ, ᱤᱧᱟᱹᱜ ᱫᱚ ᱮᱠᱥᱯᱮᱥᱟᱞ᱾ ᱤᱧᱟᱹᱜ ᱫᱚ ᱫᱚᱢᱮ ᱯᱷᱨᱮᱥ᱾ ᱢᱮᱱᱠᱷᱟᱱ ᱱᱚᱰᱮᱱᱟᱜ ᱨᱳᱰ ᱥᱮ ᱟᱹᱰᱤ ᱵᱟᱝ ᱴᱷᱤᱠᱟ, ᱢᱚᱛᱞᱚᱵ ᱠᱤ ᱥᱩᱨ ᱧᱚᱜ ᱨᱮ, ᱦᱟᱱᱛᱮ ᱫᱚ ᱳᱠᱮ ᱜᱮ ᱛᱟᱦᱮᱱᱟ, ᱠᱟᱹᱴᱤᱡ ᱱᱚᱰᱮ ᱥᱩᱨ ᱧᱚᱜ ᱠᱷᱚᱱ ᱫᱚ ᱟᱹᱰᱤ ᱜᱮ ᱠᱷᱟᱨᱟᱯᱟ᱾ ᱟᱨ ᱱᱚᱰᱮᱱᱟᱜ ᱞᱳᱠᱮᱥᱚᱱ, ᱟᱨ ᱟᱞᱮ ᱞᱮ ᱦᱮᱡ ᱠᱟᱱᱟ ᱫᱟᱢᱩᱰᱤ ᱨᱮ᱾ ᱱᱚᱰᱮᱱᱟᱜ ᱵᱟᱲᱟᱭ ᱜᱮᱭᱟ ᱯᱮ, ᱡᱟᱦᱟᱸᱭ ᱞᱳᱠᱟᱞ ᱨᱮᱱ ᱠᱟᱱᱟ ᱯᱮ, ᱛᱚ ᱱᱚᱰᱮᱱᱟᱜ ᱱᱟᱡᱟᱨᱟ ᱪᱮᱫ ᱞᱮᱠᱟ ᱛᱟᱦᱮᱱᱟ᱾ ᱟᱯᱮ ᱱᱚᱰᱮᱱᱟᱜ ᱦᱚᱸ ᱰᱨᱳᱱ ᱥᱚᱴ ᱠᱤᱪᱷᱩ ᱜᱟᱱᱤᱧ ᱫᱮᱠᱷᱟᱣ ᱯᱮᱭᱟ, ᱟᱨ ᱚᱯᱟᱨᱮᱴᱟᱭ ᱦᱟᱸᱜ ᱢᱤᱥᱴᱟᱨ ᱨᱟᱡᱟ ᱟᱨ ᱢᱟᱨᱥᱟᱞ ᱦᱟᱸᱥᱫᱟ᱾ ᱛᱚ ᱤᱭᱩᱱᱤᱠ ᱥᱚᱴ ᱫᱚᱨᱠᱟᱨ, ᱵᱩᱡᱷᱟᱹᱣ ᱠᱮᱫᱟᱢ ᱥᱮ? ᱮᱠᱫᱚᱢ ᱯᱩᱨᱟᱹ ᱱᱚᱝᱠᱟᱱᱟᱜ ᱥᱚᱴ ᱫᱚᱨᱠᱟᱨ, ᱡᱟᱦᱟᱸ ᱠᱤ ᱚᱠᱚᱭ ᱦᱚᱸ ᱟᱹᱣᱨᱤ ᱠᱚ ᱦᱟᱛᱟᱣᱟ᱾ ᱮᱠᱫᱚᱢ ᱚᱱᱠᱟ ᱫᱚ ᱚᱠᱚᱭ ᱦᱚᱸ ᱵᱟᱠᱚ ᱦᱟᱛᱟᱣᱟ᱾ ᱮᱠᱫᱚᱢ ᱰᱨᱳᱱ ᱠᱨᱮᱥ ᱠᱟᱛᱮ ᱱᱟ᱾ ᱛᱚ ᱱᱚᱰᱮ ᱟᱹᱰᱤ ᱜᱷᱟᱹᱲᱤᱡ ᱜᱮ ᱥᱩᱴ ᱠᱚ ᱦᱩᱭᱱᱟ, ᱟᱨ ᱡᱩᱫᱤ ᱰᱨᱳᱱ ᱥᱚᱴ ᱯᱮ ᱠᱩᱥᱤᱭᱟᱜ ᱠᱷᱟᱱ ᱫᱚ ᱵᱷᱤᱰᱤᱭᱳ ᱞᱟᱭᱤᱠ ᱠᱟᱜ ᱛᱟᱵᱚᱱ ᱯᱮ᱾ ᱟᱨ ᱢᱚᱛᱞᱚᱵ ᱠᱤ ᱟᱹᱰᱤ ᱵᱷᱟᱹᱜᱤ ᱦᱩᱭ ᱠᱟᱱ ᱛᱟᱦᱮᱱᱟ ᱥᱚᱴ ᱤᱧ ᱛᱚᱨᱚᱯ ᱥᱮᱱ ᱠᱷᱚᱱ ᱢᱟ᱾ ᱟᱨ ᱡᱩᱫᱤ ᱤᱧᱟᱹᱜ ᱨᱤᱞᱥ ᱵᱷᱤᱰᱤᱭᱳ ᱠᱚ ᱧᱮᱞ ᱥᱟᱱᱟᱭᱮᱫ ᱯᱮᱭᱟ, ᱛᱚᱵᱮ ᱤᱱᱥᱴᱟᱜᱨᱟᱢ ᱨᱮ ᱯᱷᱚᱞᱳᱧ ᱛᱟᱵᱚᱱ ᱯᱮ᱾ ᱵᱟᱨ ᱵᱟᱨᱤᱧ ᱞᱟᱹᱭᱫᱟ, ᱛᱚ ᱯᱷᱚᱞᱳ ᱠᱟᱹᱧ ᱛᱟᱵᱚᱱ ᱯᱮ᱾ ᱪᱤᱠᱟᱹᱛᱮ ᱦᱤᱡᱩᱜ ᱠᱟᱱ ᱴᱟᱭᱤᱢ ᱨᱮ ᱥᱮ ᱡᱟᱦᱟᱸ ᱜᱤᱵᱷ ᱟᱣᱮ ᱢᱮᱱᱟᱜᱼᱟ, ᱚᱱᱟᱨᱮ ᱠᱚᱢᱯᱟᱞᱥᱟᱨᱤ ᱜᱮᱭᱟ ᱠᱤ ᱯᱷᱮᱥᱵᱩᱠ ᱟᱨ ᱤᱱᱥᱴᱟᱜᱨᱟᱢ ᱨᱮ ᱯᱷᱚᱞᱳ, ᱛᱚ ᱚᱱᱟ ᱠᱷᱟᱹᱛᱤᱨ ᱛᱮ ᱯᱷᱚᱞᱳ ᱠᱟᱹᱧ ᱛᱟᱵᱚᱱ ᱯᱮ᱾ ᱱᱤᱛᱚᱜ ᱚᱲᱟᱜ ᱪᱟᱞᱟᱜ ᱦᱩᱭᱩᱜ ᱠᱟᱱᱟ, ᱢᱚᱛᱞᱚᱵ ᱠᱤ ᱚᱲᱟᱜ ᱫᱚ ᱱᱚᱰᱮ ᱡᱟᱦᱟᱸ ᱨᱟᱡᱟ ᱛᱟᱠᱚ ᱚᱲᱟᱜ ᱠᱟᱱᱟ, ᱚᱸᱰᱮ ᱞᱟᱦᱟ ᱞᱮ ᱪᱟᱞᱟᱜᱼᱟ᱾ ᱛᱤᱱᱟᱹᱜ ᱩᱰᱩᱠ ᱞᱮᱱᱟ ᱡᱚᱛᱚ ᱱᱤᱛᱚᱜ ᱢᱟ ᱥᱟᱢᱵᱟᱣ ᱦᱩᱭᱩᱜ ᱠᱟᱱᱟ ᱵᱟᱹᱭ ᱵᱟᱹᱭ ᱛᱮ᱾ ᱛᱚ ᱟᱹᱰᱤ ᱜᱮ ᱡᱟᱹᱥᱛᱤ ᱫᱟᱬᱟ ᱵᱟᱲᱟ ᱦᱩᱭᱱᱟ᱾ ᱟᱨ ᱪᱮᱫ ᱠᱚ ᱞᱟᱹᱭᱟ, ᱦᱟᱸᱰᱮ ᱠᱷᱚᱱ ᱦᱮᱡ ᱠᱟᱛᱮ ᱢᱤᱫᱴᱟᱝ ᱜᱟᱛᱮ ᱚᱲᱟᱜ ᱞᱮ ᱪᱟᱞᱟᱣ ᱞᱮᱱ ᱛᱟᱦᱮᱱᱟ, ᱡᱚ ᱠᱤ ᱟᱡᱟᱜ ᱡᱟᱱᱟᱢ ᱢᱟᱦᱟ ᱠᱟᱱ ᱛᱟᱦᱮᱱᱟ ᱛᱮᱦᱮᱧ᱾ ᱛᱚ ᱚᱸᱰᱮ ᱯᱟᱨᱴᱤ ᱵᱟᱲᱟ ᱦᱩᱭᱱᱟ, ᱠᱟᱹᱡ ᱠᱮᱠ ᱠᱟᱴᱤᱝ ᱠᱚ ᱦᱩᱭᱱᱟ, ᱤᱱᱟᱹ ᱯᱚᱨᱮ ᱚᱲᱟᱜ ᱱᱤᱛᱚᱜ ᱦᱮᱡ ᱦᱩᱭ ᱠᱟᱱᱟ᱾ ᱱᱚᱣᱟ ᱫᱚ ᱨᱟᱡᱟ ᱛᱟᱠᱚ ᱚᱲᱟᱜ ᱠᱟᱱᱟ᱾ ᱱᱤᱱᱟᱹᱜ ᱟᱹᱭᱩᱵ ᱱᱮᱥᱮ ᱪᱟᱞᱟᱣ ᱦᱚᱸ ᱵᱟᱹᱞᱤᱧ ᱫᱟᱲᱮᱭᱟᱜᱼᱟ, ᱟᱫᱚᱞᱤᱧ ᱢᱚᱱᱮ ᱠᱮᱫ ᱠᱤ ᱛᱮᱦᱮᱧ ᱫᱚ ᱵᱟᱞᱟᱝ ᱪᱟᱞᱟᱜᱼᱟ, ᱜᱟᱯᱟ ᱞᱟᱝ ᱪᱟᱞᱟᱜᱼᱟ᱾ ᱟᱨ ᱜᱟᱯᱟ ᱦᱟᱸᱜ ᱵᱞᱚᱜ ᱨᱮᱫᱚ ᱠᱟᱹᱡ ᱞᱮ ᱢᱚᱱᱮ ᱠᱟᱜ ᱜᱮ ᱤᱱᱴᱟᱨᱮᱥᱴᱤᱝ ᱫᱷᱟᱨᱟ ᱟᱯᱮ ᱠᱚᱧ ᱫᱮᱠᱷᱟᱣ ᱯᱮᱭᱟ ᱱᱚᱛᱮᱱᱟᱜ ᱞᱳᱠᱮᱥᱚᱱ ᱠᱚ ᱦᱟᱸᱜ, ᱭᱟ ᱯᱷᱤᱨ ᱪᱮᱫ ᱞᱮ ᱪᱤᱠᱟᱹᱭᱮᱫᱟ ᱦᱟᱸᱜ᱾ ᱫᱟᱠᱟ ᱠᱚᱞᱮ ᱡᱚᱢ ᱵᱟᱲᱟᱭᱟ, ᱤᱱᱟᱹ ᱯᱚᱨᱮ ᱟᱨ ᱡᱚᱛᱚ ᱱᱤᱛᱚᱜ ᱫᱚᱞᱮ ᱟᱰᱰᱟ ᱟᱠᱟᱫᱼᱟ᱾ ᱟᱨ ᱛᱮᱦᱮᱧᱟᱜ ᱵᱷᱤᱰᱤᱭᱳ ᱫᱚ ᱛᱮᱦᱮᱧ ᱜᱮ ᱮᱰᱤᱴ ᱦᱩᱭᱩᱜᱼᱟ, ᱪᱤᱠᱟᱹᱛᱮ ᱜᱟᱯᱟ ᱥᱮᱛᱟᱜ ᱞᱮ ᱢᱚᱱᱮ ᱠᱟᱜ ᱠᱤ ᱵᱟᱦᱨᱮ ᱥᱮᱱ ᱞᱮ ᱪᱟᱞᱟᱜᱼᱟ ᱦᱟᱸᱜ᱾ ᱛᱚ ᱚᱱᱟ ᱞᱟᱦᱟ ᱨᱮᱜᱮ ᱵᱷᱤᱰᱤᱭᱳ ᱠᱚᱢᱯᱟᱞᱥᱟᱨᱤ ᱜᱮᱭᱟ ᱠᱤ ᱟᱯᱰᱮᱴ ᱤᱧ ᱛᱟᱦᱮᱱᱟ, ᱪᱤᱠᱟᱹᱛᱮ ᱤᱧᱤᱧ ᱪᱮᱞᱮᱧᱡᱽ ᱠᱟᱜᱼᱟ ᱠᱤ 60 ᱫᱤᱱ ᱨᱮ ᱵᱷᱤᱰᱤᱭᱳ ᱨᱮᱜᱩᱞᱟᱨ ᱤᱧ ᱟᱯᱞᱳᱰᱟ᱾ ᱛᱚ ᱢᱮᱦᱱᱚᱛ ᱢᱟ ᱦᱩᱭᱩᱜ ᱜᱮᱭᱟ, ᱪᱟᱦᱮ ᱧᱤᱫᱟᱹ 12ᱴᱟ ᱦᱩᱭᱮᱱ ᱭᱟ ᱯᱷᱤᱨ 1ᱴᱟ, ᱮᱰᱤᱴ ᱫᱚ ᱦᱩᱭᱩᱜ ᱜᱮᱭᱟ᱾ ᱱᱤᱛᱚᱜ ᱴᱟᱭᱤᱢ ᱯᱮ ᱧᱮᱞ ᱮᱫᱟ? 2:36 ᱦᱩᱭᱩᱜ ᱠᱟᱱᱟ ᱟᱨ ᱟᱞᱮ ᱨᱤᱞᱥ ᱵᱷᱤᱰᱤᱭᱳ ᱨᱮ ᱵᱤᱡᱤ ᱢᱮᱱᱟᱜ ᱞᱮᱭᱟ᱾ ᱴᱷᱤᱠᱟᱹ ᱫᱟᱲᱮᱭᱟᱜ ᱠᱟᱱ ᱜᱮᱭᱟ ᱯᱮ ᱛᱤᱱᱟᱹᱜ ᱞᱮ ᱢᱮᱦᱱᱚᱛ ᱮᱫᱟ᱾ ᱟᱹᱰᱤ ᱢᱮᱦᱱᱚᱛ ᱠᱟᱛᱮ ᱵᱷᱤᱰᱤᱭᱳ ᱠᱚᱧ ᱵᱮᱱᱟᱣ ᱮᱫᱟ ᱟᱯᱮ ᱠᱚ ᱞᱟᱹᱜᱤᱫ ᱛᱮ, ᱛᱚ ᱪᱮᱱᱮᱞ ᱠᱚ ᱥᱟᱵᱥᱠᱨᱟᱭᱤᱵ ᱠᱟᱛᱟᱢ ᱯᱮ᱾ ᱟᱨ ᱱᱤᱛᱚᱜ ᱫᱷᱟᱹᱨᱤᱡ ᱛᱮ ᱤᱧᱟᱹᱜ ᱵᱷᱤᱰᱤᱭᱳ ᱵᱟᱹᱧ ᱮᱰᱤᱴ ᱟᱠᱟᱫᱼᱟ, ᱛᱚ ᱤᱧ ᱢᱚᱱᱮᱭᱟ ᱠᱤ ᱛᱤᱨᱮ ᱮᱰᱤᱴ ᱠᱟᱛᱮ ᱟᱯᱮ ᱠᱚᱧ ᱟᱯᱞᱳᱰ ᱟᱯᱮᱭᱟ, ᱚᱱᱟᱜᱤᱧ ᱪᱤᱱᱛᱟᱹ ᱵᱟᱲᱟᱭᱮᱫᱟ ᱠᱟᱹᱡ ᱫᱷᱟᱨᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱛᱚᱵᱮ ᱞᱟᱭᱤᱠ ᱠᱟᱜ ᱛᱟᱵᱚᱱ ᱯᱮ, ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱩᱫᱤ ᱵᱟᱯᱮ ᱠᱩᱥᱤᱭᱟᱜ ᱠᱟᱱᱟ ᱛᱚᱵᱮ ᱰᱤᱥᱞᱟᱭᱤᱠ ᱠᱟᱜ ᱛᱟᱵᱚᱱ ᱯᱮ, ᱠᱳᱱᱳ ᱟᱯᱚᱛᱛᱤ ᱵᱟᱹᱱᱩᱜᱼᱟ᱾ ᱟᱫᱚ ᱪᱮᱫ ᱟᱫᱚᱧ ᱢᱮᱛᱟ ᱯᱮᱭᱟ ᱦᱟᱱᱛᱮ ᱫᱚ, ᱥᱮ ᱪᱮᱫ ᱞᱮᱠᱟ? ᱟᱨ ᱵᱟᱫ ᱵᱟᱹᱠᱤ ᱡᱚᱛᱚ ᱱᱟᱯᱟᱭ ᱜᱮ, ᱥᱟᱹᱜᱩᱱ ᱧᱤᱫᱟᱹ ᱥᱟᱱᱟᱢ ᱠᱚᱜᱮ᱾ ᱟᱨ ᱟᱞᱮ ᱦᱚᱸᱞᱮ ᱡᱟᱹᱯᱤᱫᱟ ᱱᱤᱛᱚᱜ, ᱤᱧ ᱫᱚ ᱢᱮᱵᱤ ᱥᱮᱛᱟᱜ᱾ ᱥᱟᱹᱜᱩᱱ ᱥᱮᱛᱟᱜ, ᱦᱳᱭ, ᱥᱟᱹᱜᱩᱱ ᱥᱮᱛᱟᱜ᱾ ᱟᱹᱰᱤ ᱜᱟᱱ ᱜᱮ ᱵᱟᱡᱟᱣ ᱟᱠᱟᱱᱟ, ᱛᱚᱧ ᱢᱚᱱᱮᱭᱟ ᱠᱤ ᱮᱰᱤᱴ ᱵᱟᱲᱟ ᱠᱟᱛᱮ ᱜᱮ ᱡᱟᱹᱯᱤᱫ ᱦᱩᱭᱩᱜᱼᱟ, ᱪᱤᱠᱟᱹᱛᱮ ᱜᱟᱯᱟ ᱦᱟᱸᱜ ᱠᱟᱹᱡ ᱱᱟᱣᱟ ᱯᱞᱮᱱᱤᱝ ᱢᱮᱱᱟᱜᱼᱟ᱾ ᱟᱨ ᱴᱷᱤᱠ ᱜᱮᱭᱟ ᱛᱚ ᱯᱷᱤᱨ, ᱵᱟᱭ ᱵᱟᱭ, ᱵᱟᱭ ᱵᱟᱭ᱾ ᱴᱟᱴᱟ᱾ ᱴᱟᱴᱟ, ᱵᱟᱭ ᱵᱟᱭ᱾